ᱧᱮᱞᱮᱫᱼᱟ ᱯᱮ ᱪᱮᱫ ᱞᱮᱠᱟ ᱱᱚᱣᱟ ᱚᱛ ᱨᱮ ᱡᱟᱦᱟᱸ ᱞᱮᱠᱟ ᱧᱩᱨ ᱟᱠᱟᱱᱟ, ᱟᱨᱮᱞ ᱨᱮᱭᱟᱜ ᱪᱤᱛᱨᱚ ᱯᱮ ᱧᱮᱞᱮᱫᱼᱟ, ᱪᱮᱫ ᱞᱮᱠᱟ ᱟᱨᱮᱞ ᱛᱮ ᱱᱚᱝᱠᱟ ᱟᱠᱟᱫ ᱟᱞᱮ ᱟᱹᱛᱩ ᱚᱱᱠᱟ ᱟᱨᱮᱞ ᱟᱠᱟᱫ᱾ ᱦᱟᱭ ᱜᱟᱛᱮ ᱠᱚ, ᱯᱩᱭᱞᱩ ᱨᱮ ᱥᱟᱱᱟᱢ ᱠᱚᱜᱮ ᱤᱧ ᱯᱟᱦᱴᱟ ᱥᱮᱫ ᱠᱷᱚᱱ ᱟᱭᱢᱟ ᱥᱟᱨᱦᱟᱣ᱾ ᱛᱮᱦᱮᱧᱟᱜ ᱵᱞᱚᱜ ᱥᱟᱞᱟᱜ ᱛᱮᱦᱮᱧ ᱜᱮ ᱮᱢ ᱮ ᱥᱟᱥᱛᱟ᱾ ᱛᱮᱦᱮᱧ ᱫᱚ ᱜᱟᱛᱮ ᱠᱚ, ᱟᱞᱮ ᱟᱹᱛᱩ ᱨᱮ ᱪᱮᱫ ᱞᱮᱠᱟ ᱦᱚᱭ ᱫᱟᱜ ᱠᱮᱜᱼᱟ ᱟᱨ ᱪᱮᱫ ᱞᱮᱠᱟᱭ ᱟᱨᱮᱞ ᱠᱮᱜᱼᱟ, ᱚᱱᱟ ᱜᱮᱵᱚᱱ ᱧᱮᱞᱟ ᱟᱨ ᱚᱱᱟ ᱵᱤᱥᱚᱭ ᱛᱮᱜᱮᱧ ᱞᱟᱹᱭᱟ᱾ ᱛᱚ ᱫᱮᱞᱟ ᱵᱚᱱ ᱛᱚᱵᱮ ᱥᱤᱫᱷᱟ ᱥᱚᱲᱚᱠ ᱚᱸᱰᱮ ᱜᱮᱵᱚᱱ ᱥᱮᱱ ᱞᱮᱱ ᱜᱮ᱾ ᱧᱮᱞ ᱯᱮ ᱵᱚᱭᱦᱟ, ᱥᱤᱫᱷᱟ ᱥᱚᱲᱚᱠ ᱤᱧ ᱚᱲᱟᱜ ᱵᱷᱤᱛᱟᱹᱨ ᱠᱷᱚᱱ ᱜᱮ ᱵᱷᱤᱰᱤᱭᱳ ᱵᱮᱱᱟᱣ ᱠᱟᱜ ᱟᱹᱧ᱾ ᱟᱨ ᱪᱮᱫ ᱞᱮᱠᱟ ᱟᱸᱡᱚᱢᱚᱜ ᱠᱟᱱᱟ ᱟᱨᱮᱞ ᱨᱮᱭᱟᱜ ᱥᱚᱵᱫᱚ, ᱢᱟᱱᱮ ᱨᱟᱴ ᱯᱟᱴ ᱨᱟᱴ ᱯᱟᱴ ᱥᱟᱰᱮ ᱠᱟᱱᱟ᱾ ᱚᱲᱟᱜ ᱪᱮᱛᱟᱱ ᱨᱮ ᱧᱩᱨᱩᱜ ᱠᱟᱱᱟ ᱟᱹᱰᱤ ᱡᱳᱨ, ᱟᱨ ᱟᱹᱰᱤ ᱵᱚᱛᱚᱨ ᱵᱩᱡᱷᱟᱹᱜ ᱠᱟᱱᱟ᱾ ᱟᱨ ᱦᱚᱭ ᱦᱚᱸ ᱚᱱᱟ ᱥᱟᱶᱛᱮ ᱦᱚᱭᱮᱜᱼᱟᱭ᱾ ᱟᱨ ᱡᱟᱦᱟᱸ ᱞᱮᱠᱟ ᱟᱡᱟᱜ ᱟᱨᱮᱞᱮ ᱧᱩᱨᱮᱜᱼᱟ, ᱧᱮᱞ ᱯᱮ ᱡᱟᱦᱟᱸ ᱞᱮᱠᱟ ᱧᱮᱞᱚᱜ ᱠᱟᱱᱟ ᱚᱛ ᱨᱮ ᱟᱨᱮᱞ ᱨᱮᱭᱟᱜ ᱟᱨ ᱪᱤᱛᱨᱚ ᱯᱮ ᱧᱮᱞ ᱫᱟᱲᱮᱭᱟᱜ ᱠᱟᱱᱟ᱾ ᱟᱨ ᱚᱱᱟ ᱥᱟᱞᱟᱜ ᱛᱮ ᱱᱚᱜᱼᱚᱭ ᱡᱟᱦᱟᱸ ᱜᱮ ᱟᱲᱟᱜ ᱥᱟᱠᱟᱢ ᱛᱟᱦᱮᱸ ᱠᱟᱱᱟ ᱱᱚᱣᱟ ᱵᱟᱲᱜᱮ ᱫᱷᱟᱨᱮ ᱠᱚᱨᱮ, ᱚᱱᱟ ᱠᱚᱦᱚᱸ ᱡᱚᱛᱚᱭ ᱴᱩᱸᱜᱟᱹᱣ ᱜᱤᱰᱤ ᱟᱠᱟᱜᱼᱟ᱾ ᱟᱨ ᱡᱚᱛᱚᱭ ᱨᱟᱹᱯᱩᱫ ᱪᱟᱵᱟ ᱠᱮᱜᱼᱟ ᱰᱟᱹᱨ ᱠᱚᱦᱚᱸ᱾ ᱟᱨ ᱧᱮᱞᱮᱫᱼᱟ ᱯᱮ ᱛᱤᱱᱟᱹᱜ ᱡᱳᱨ ᱛᱮ ᱥᱤᱛᱩᱝ ᱦᱚᱸ ᱱᱚᱛᱮ ᱥᱤᱛᱩᱝ ᱠᱟᱱᱟ, ᱟᱨ ᱱᱚᱛᱮ ᱫᱟᱜ ᱦᱚᱸ ᱪᱟᱹᱞᱩ ᱟᱠᱟᱫ ᱜᱮᱭᱟᱭ, ᱟᱨ ᱟᱨᱮᱞ ᱦᱚᱸ ᱧᱩᱨᱩᱜ ᱠᱟᱱ ᱜᱮᱭᱟ᱾ ᱟᱨ ᱧᱮᱞᱮᱫᱼᱟ ᱯᱮ ᱥᱤᱫᱷᱟ ᱥᱚᱲᱚᱠ ᱱᱚᱝᱠᱟ ᱥᱤᱛᱩᱝ ᱠᱟᱛᱮᱫ ᱟᱨᱮᱞ ᱧᱩᱨᱮᱜᱼᱟᱭ, ᱟᱨᱦᱚᱸ ᱦᱚᱭᱮᱜᱼᱟᱭ, ᱟᱨ ᱱᱚᱛᱮ ᱫᱟᱜᱮᱜᱼᱟᱭ᱾ ᱟᱹᱰᱤ ᱱᱟᱣᱟ ᱜᱮ ᱵᱩᱡᱷᱟᱹᱜ ᱠᱟᱱᱟ᱾ ᱟᱨ ᱛᱮᱦᱮᱧ ᱨᱤᱢᱤᱞ ᱦᱚᱸ ᱵᱟᱝ ᱛᱟᱦᱮᱸ ᱠᱟᱱᱟ ᱚᱱᱠᱟ ᱫᱚ, ᱟᱨ ᱴᱟᱴᱠᱟ ᱜᱮ ᱦᱮᱡ ᱮᱱᱟ ᱦᱚᱭ ᱥᱟᱞᱟᱜ ᱛᱮ ᱫᱟᱜ, ᱟᱨ ᱫᱟᱜ ᱥᱟᱞᱟᱜ ᱛᱮ ᱟᱨᱦᱚᱸ ᱟᱨᱮᱞ᱾ ᱛᱚ ᱟᱹᱰᱤ ᱵᱚᱛᱚᱨ ᱵᱩᱡᱷᱟᱹᱜ ᱠᱟᱱᱟ᱾ ᱫᱮᱞᱟ ᱵᱚᱱ ᱵᱟᱨᱦᱮ ᱠᱚᱨᱮᱱᱟᱜ ᱟᱨᱦᱚᱸ ᱵᱚᱱ ᱧᱮᱞᱟ ᱪᱮᱫ ᱞᱮᱠᱟ ᱵᱟᱨᱦᱮ ᱠᱚᱨᱮ ᱦᱚᱸ ᱧᱩᱨ ᱡᱟᱣᱨᱟ ᱟᱠᱟᱱᱟ᱾ ᱚᱱᱛᱮ ᱦᱚᱸᱵᱚᱱ ᱚᱰᱚᱠᱚᱜᱼᱟ᱾ ᱱᱤᱛᱚᱜ ᱡᱷᱤᱯᱤᱨ ᱡᱷᱤᱯᱤᱨ ᱫᱟᱜ ᱮ ᱧᱩᱨᱮᱫ ᱜᱮᱭᱟ ᱟᱨ ᱪᱟᱸᱫᱚ ᱦᱚᱸᱭ ᱥᱤᱛᱩᱝ ᱟᱠᱟᱫ ᱜᱮᱭᱟ᱾ ᱟᱨ ᱫᱮᱠᱷᱤᱵᱟ ᱮᱱᱦᱚᱸ ᱥᱮᱱᱚᱜ ᱠᱟᱱᱟ ᱱᱟᱦᱟᱜ ᱤᱧ ᱟᱨ ᱧᱮᱞ ᱦᱚᱪᱚᱭᱮᱫ ᱵᱚᱱᱟᱹᱧ ᱵᱟᱨᱦᱮ ᱥᱮᱫᱟᱜ ᱪᱤᱛᱨᱚ ᱠᱚ ᱪᱮᱫ ᱞᱮᱠᱟ ᱧᱮᱞᱚᱜ ᱠᱟᱱᱟ᱾ ᱚᱱᱟ ᱠᱚ ᱡᱚᱛᱚ ᱵᱚᱱ ᱧᱮᱞ ᱥᱟᱸᱜᱮᱭᱟ ᱡᱚᱛᱚ ᱦᱚᱲ ᱛᱮᱜᱮ᱾ ᱧᱮᱞ ᱯᱮ ᱱᱚᱜᱼᱚᱭ, ᱟᱨ ᱵᱟᱨᱦᱮ ᱥᱮᱫ ᱤᱧ ᱚᱰᱚᱠᱚᱜᱼᱟ ᱢᱮᱱᱛᱮ ᱫᱟᱜ ᱦᱚᱸ ᱧᱩᱨᱩᱜ ᱜᱮᱭᱟ, ᱟᱨᱮᱞ ᱦᱚᱸ ᱧᱩᱨᱩᱜ ᱜᱮᱭᱟ᱾ ᱟᱨ ᱱᱤᱛᱚᱜ ᱫᱷᱟᱹᱨᱤᱡ ᱛᱮ ᱟᱨᱮᱞ ᱨᱮᱭᱟᱜ ᱯᱚᱨᱤᱢᱟᱱ ᱦᱚᱸ ᱵᱟᱭ ᱠᱚᱢ ᱟᱠᱟᱱᱟ, ᱚᱱᱠᱟ ᱜᱮ ᱧᱩᱨᱮᱫ ᱜᱮᱭᱟ ᱟᱨ ᱫᱟᱜ ᱦᱚᱸ ᱚᱱᱟ ᱥᱟᱞᱟᱜ ᱛᱮ ᱧᱩᱨᱮᱫ ᱜᱮᱭᱟᱭ᱾ ᱟᱨ ᱱᱚᱜᱼᱚᱭ ᱯᱮ ᱧᱮᱞᱮᱫ ᱜᱮᱭᱟ ᱟᱯᱮ ᱦᱚᱸ ᱥᱤᱫᱷᱟ ᱥᱚᱲᱚᱠ, ᱟᱨ ᱫᱮᱠᱷᱟᱣ ᱟᱠᱟᱫ ᱯᱮᱭᱟᱹᱧ᱾ ᱟᱨ ᱠᱟᱹᱴᱤᱡ ᱱᱟᱥᱮᱱᱟᱜ ᱠᱚᱢ ᱧᱚᱜ ᱞᱮᱜᱮ, ᱟᱫᱚ ᱵᱟᱨᱦᱮ ᱥᱮᱫ ᱚᱰᱚᱠ ᱠᱟᱛᱮᱫ ᱵᱟᱨᱦᱮ ᱨᱮᱭᱟᱜ ᱪᱤᱛᱨᱚ ᱦᱚᱸᱧ ᱧᱮᱞ ᱦᱚᱪᱚ ᱯᱮᱭᱟ᱾ ᱟᱨ ᱫᱮᱞᱟ ᱵᱚᱱ ᱛᱚᱵᱮ ᱵᱟᱨᱦᱮ ᱥᱮᱫ ᱥᱮᱱᱚᱜ ᱞᱟᱹᱜᱤᱫ ᱦᱚᱸᱵᱚᱱ ᱞᱚᱜᱚᱱ ᱤᱫᱤᱜᱼᱟ᱾ ᱫᱟᱜ ᱮ ᱛᱷᱤᱨ ᱤᱫᱤᱜᱼᱟ ᱱᱟᱦᱟᱜ ᱵᱟᱹᱭ ᱵᱟᱹᱭᱛᱮ, ᱧᱮᱞᱚᱜ ᱠᱟᱱᱟ ᱡᱟᱦᱟᱸ᱾ ᱟᱨ ᱩᱱᱤ ᱪᱟᱸᱫᱚ ᱦᱚᱸᱯᱮ ᱧᱮᱞ ᱫᱟᱲᱮᱭᱟᱭ ᱠᱟᱱ ᱜᱮᱭᱟ ᱪᱮᱫ ᱞᱮᱠᱟ ᱪᱟᱸᱫᱚ ᱢᱮᱱᱟᱭ ᱜᱮᱭᱟ, ᱥᱤᱛᱩᱝ ᱟᱠᱟᱫ ᱜᱮᱭᱟᱭ᱾ ᱟᱨ ᱫᱟᱜ ᱦᱚᱸ ᱱᱚᱜᱼᱚᱭ ᱱᱟᱦᱟᱜ ᱮ ᱪᱟᱹᱞᱩ ᱟᱠᱟᱫ ᱜᱮᱭᱟ, ᱧᱮᱞᱮᱫᱼᱟ ᱯᱮ ᱥᱤᱫᱷᱟ ᱥᱚᱲᱚᱠ ᱟᱯᱮ᱾ ᱟᱨ ᱱᱚᱜᱼᱚᱭ ᱟᱯᱮᱧ ᱧᱮᱞ ᱦᱚᱪᱚᱭᱮᱫ ᱯᱮᱭᱟ, ᱪᱟᱸᱫᱚ ᱦᱚᱸ ᱩᱱᱤ ᱯᱮ ᱧᱮᱞ ᱫᱟᱲᱮᱭᱟᱭ ᱠᱟᱱ ᱜᱮᱭᱟ᱾ ᱟᱨ ᱫᱮᱞᱟ ᱵᱚᱱ ᱵᱟᱦᱨᱮ ᱥᱮᱫ ᱜᱮᱵᱚᱱ ᱥᱮᱱᱚᱜᱼᱟ, ᱵᱟᱦᱨᱮ ᱥᱮᱫᱟᱜ ᱪᱤᱛᱨᱚ ᱜᱮᱵᱚᱱ ᱧᱮᱞᱟ᱾ ᱟᱨᱮᱞ ᱠᱚ ᱛᱤᱱᱟᱹᱜ ᱫᱟᱹᱨᱭᱟᱹ ᱧᱩᱨ ᱟᱠᱟᱱᱟ ᱯᱩᱲᱤᱭᱟᱹ ᱠᱚᱨᱮ, ᱚᱱᱟ ᱠᱚᱦᱚᱸ ᱵᱚᱱ ᱧᱮᱞ ᱟᱹᱜᱩᱭᱟ ᱛᱚᱵᱮ᱾ ᱛᱚ ᱛᱮᱦᱮᱧ ᱟᱞᱮ ᱥᱮᱫ ᱱᱚᱝᱠᱟᱭ ᱫᱟᱜ ᱠᱮᱜᱼᱟ, ᱥᱤᱛᱩᱝ ᱦᱚᱸ ᱡᱳᱨ ᱛᱟᱦᱮᱸ ᱠᱟᱱᱟ ᱟᱨ ᱫᱟᱜ ᱦᱚᱸ ᱡᱳᱨ ᱛᱟᱦᱮᱸ ᱠᱟᱱᱟ᱾ ᱛᱚ ᱨᱤᱢᱤᱞ ᱫᱚ ᱚᱱᱠᱟ ᱵᱟᱝ ᱧᱮᱞᱚᱜ ᱠᱟᱱ ᱛᱟᱦᱮᱸᱱ, ᱟᱨ ᱫᱟᱜ ᱞᱮᱠᱟ ᱫᱚ, ᱪᱤᱠᱟᱹᱛᱮ ᱪᱟᱸᱫᱚ ᱦᱚᱸ ᱥᱚᱠᱛᱚᱭ ᱥᱤᱛᱩᱝ ᱟᱠᱟᱜᱼᱟ᱾ ᱟᱯᱮ ᱧᱮᱞ ᱫᱟᱲᱮᱭᱟᱭ ᱠᱟᱱᱟ ᱯᱮ ᱪᱟᱸᱫᱚ ᱪᱮᱫ ᱞᱮᱠᱟᱭ ᱥᱤᱛᱩᱝ ᱟᱠᱟᱜᱼᱟ᱾ ᱟᱨ ᱱᱚᱝᱠᱟ ᱥᱤᱛᱩᱝ ᱚᱵᱚᱥᱛᱷᱟ ᱨᱮᱜᱮ ᱟᱨᱮᱞ ᱠᱟᱛᱮᱫ ᱮ ᱫᱟᱜ ᱟᱠᱟᱜᱼᱟ, ᱟᱨ ᱫᱟᱜ ᱥᱟᱞᱟᱜ ᱛᱮ ᱟᱨᱦᱚᱸ ᱦᱚᱭ ᱦᱚᱸ ᱡᱳᱨ ᱦᱮᱡ ᱟᱠᱟᱱᱟ᱾ ᱟᱨ ᱧᱮᱞ ᱫᱟᱲᱮᱭᱟᱜ ᱠᱟᱱᱟ ᱯᱮ ᱱᱚᱜᱼᱚᱭ ᱱᱚᱝᱠᱟ ᱢᱩᱱᱜᱟᱹ ᱟᱲᱟᱜ ᱠᱚᱦᱚᱸ ᱡᱟᱦᱟᱸ ᱞᱮᱠᱟ ᱫᱟᱞ ᱠᱟᱛᱮᱫ ᱟᱨᱮᱞ ᱛᱮ ᱫᱟᱹᱨᱩᱲ ᱠᱟᱛᱮᱫ ᱡᱟᱦᱟᱸ ᱞᱮᱠᱟ ᱟᱡᱟᱜ ᱚᱵᱚᱥᱛᱷᱟ ᱪᱮᱫ ᱞᱮᱠᱟ ᱟᱠᱟᱜᱼᱟ, ᱟᱨ ᱡᱷᱟᱹᱱᱴᱤ ᱠᱚ ᱡᱚᱛᱚ ᱚᱱᱟ ᱠᱚᱦᱚᱸ ᱡᱚᱛᱚ ᱯᱟᱹᱴᱩᱵ ᱪᱟᱵᱟ ᱟᱠᱟᱱᱟ᱾ ᱟᱨ ᱚᱱᱟ ᱥᱟᱶᱛᱮ ᱟᱨᱮᱞ ᱦᱚᱸ ᱡᱟᱦᱟᱸ ᱞᱮᱠᱟ ᱧᱩᱨ ᱟᱠᱟᱱᱟ ᱚᱛ ᱨᱮ, ᱧᱮᱞ ᱫᱟᱲᱮᱭᱟᱜ ᱠᱟᱱᱟ ᱯᱮ᱾ ᱟᱨ ᱩᱱᱟᱹᱜ ᱡᱳᱨ ᱫᱟᱜ ᱠᱮᱜᱼᱟ ᱟᱞᱮ ᱥᱮᱫ, ᱟᱨ ᱱᱚᱝᱠᱟᱱ ᱫᱟᱜ ᱫᱚ ᱛᱮᱦᱮᱧ ᱯᱳᱭᱞᱳ ᱛᱷᱚᱨᱚ ᱧᱮᱞ ᱠᱮᱜᱼᱟ᱾ ᱛᱚ ᱫᱟᱜ ᱫᱚ ᱩᱱᱟᱹᱜ ᱡᱳᱨ ᱵᱟᱝ ᱛᱟᱦᱮᱸ ᱠᱟᱱᱟ, ᱟᱨᱮᱞ ᱠᱷᱩᱵ ᱡᱳᱨ ᱛᱟᱦᱮᱸ ᱠᱟᱱᱟ, ᱟᱨ ᱚᱱᱟ ᱥᱟᱞᱟᱜ ᱛᱮ ᱦᱚᱭ ᱡᱳᱨ ᱛᱟᱦᱮᱸ ᱠᱟᱱᱟ, ᱟᱨ ᱟᱹᱰᱤ ᱵᱚᱛᱚᱨ ᱵᱩᱡᱷᱟᱹᱜ ᱠᱟᱱᱟ᱾ ᱟᱨ ᱧᱮᱞᱮᱫᱼᱟ ᱯᱮ ᱱᱚᱣᱟ ᱠᱚᱨᱮ ᱟᱨᱮᱞ ᱠᱚᱦᱚᱸ ᱪᱮᱫ ᱞᱮᱠᱟ ᱧᱩᱨ ᱟᱠᱟᱱᱟ, ᱟᱹᱰᱤ ᱵᱚᱛᱚᱨ ᱵᱩᱡᱷᱟᱹᱜ ᱠᱟᱱ ᱛᱟᱦᱮᱸᱱ᱾ ᱟᱨ ᱟᱞᱮ ᱚᱲᱟᱜ ᱟᱡᱵᱮᱥᱴ ᱠᱚ ᱜᱷᱟᱲ ᱜᱷᱟᱲ ᱥᱟᱰᱮᱭᱮᱱᱟ, ᱡᱮᱦᱳ ᱨᱟᱹᱯᱩᱫ ᱫᱚ ᱚᱵᱚᱥᱥᱳᱭ ᱵᱟᱭ ᱨᱟᱹᱯᱩᱫ ᱞᱮᱱᱟ, ᱢᱟᱨᱟᱝ ᱢᱟᱨᱟᱝ ᱟᱨᱮᱞ ᱜᱮ ᱧᱩᱨ ᱮᱱᱟ᱾ ᱧᱮᱞᱮᱫᱼᱟ ᱯᱮ ᱯᱩᱲᱤᱭᱟᱹ ᱠᱚᱨᱮ ᱪᱮᱫ ᱞᱮᱠᱟ ᱯᱮᱨᱮᱡ ᱟᱠᱟᱱᱟ, ᱟᱨ ᱟᱹᱰᱤ ᱚᱥᱩᱵᱤᱫᱷᱟ ᱵᱚᱛᱚᱨ ᱵᱩᱡᱷᱟᱹᱣ ᱠᱮᱜᱼᱟ ᱞᱮ᱾ ᱮᱱᱨᱮᱦᱚᱸ ᱪᱮᱫ ᱮᱢ ᱪᱤᱠᱟᱹᱭᱟ, ᱟᱨ ᱡᱟᱦᱟᱸᱭ ᱜᱮ ᱚᱲᱟᱜ ᱨᱮᱜᱮ ᱚᱱᱠᱟ ᱜᱮᱞᱮ ᱛᱟᱦᱮᱸ ᱞᱮᱱᱟ, ᱵᱚᱛᱚᱨ ᱡᱟᱞᱟ᱾ ᱟᱨ ᱡᱟᱦᱟᱸ ᱛᱤᱱᱟᱹᱜ ᱫᱟᱨᱮ ᱠᱚ ᱥᱟᱠᱟᱢ ᱠᱚ ᱡᱟᱦᱟᱸ ᱛᱟᱦᱮᱸ ᱠᱟᱱᱟ, ᱚᱱᱟ ᱨᱮᱭᱟᱜ ᱚᱵᱚᱥᱛᱷᱟ ᱫᱚ ᱪᱮᱫ ᱦᱚᱸ ᱵᱟᱹᱱᱩᱜᱼᱟ ᱱᱤᱛᱚᱜ ᱫᱚ᱾ ᱧᱮᱞᱮᱫᱼᱟ ᱯᱮ ᱪᱮᱫ ᱞᱮᱠᱟ ᱱᱚᱣᱟ ᱚᱛ ᱨᱮ ᱡᱟᱦᱟᱸ ᱞᱮᱠᱟ ᱧᱩᱨ ᱟᱠᱟᱱᱟ, ᱟᱨᱮᱞ ᱨᱮᱭᱟᱜ ᱪᱤᱛᱨᱚ ᱯᱮ ᱧᱮᱞᱮᱫᱼᱟ, ᱪᱮᱫ ᱞᱮᱠᱟ ᱟᱨᱮᱞ ᱛᱮ ᱱᱚᱝᱠᱟ ᱟᱠᱟᱜᱼᱟ ᱟᱞᱮ ᱟᱹᱛᱩ, ᱚᱱᱠᱟ ᱟᱨᱮᱞ ᱟᱠᱟᱜᱼᱟᱭ᱾ ᱥᱤᱛᱩᱝ, ᱠᱷᱩᱵ ᱡᱳᱨ ᱥᱤᱛᱩᱝ ᱠᱟᱱᱟ, ᱟᱨ ᱱᱚᱛᱮ ᱠᱷᱩᱵ ᱡᱳᱨᱮ ᱟᱨᱮᱞᱮᱜᱼᱟ, ᱠᱷᱩᱵ ᱡᱳᱨᱮ ᱦᱚᱭᱮᱜᱼᱟ, ᱟᱨ ᱚᱱᱟ ᱥᱟᱞᱟᱜ ᱛᱮ ᱡᱷᱤᱯᱤ ᱡᱷᱤᱯᱤ ᱫᱟᱜ ᱦᱚᱸᱭ ᱧᱩᱨᱮᱜᱼᱟ᱾ ᱟᱨ ᱧᱮᱞᱮᱫᱼᱟ ᱯᱮ ᱥᱤᱫᱷᱟᱹ ᱥᱚᱲᱚᱠ ᱨᱟᱥᱛᱟ ᱜᱷᱟᱴᱚ ᱠᱚ ᱡᱚᱛᱚ ᱚᱥᱩᱵᱤᱫᱷᱟ ᱩᱛᱟᱹᱨ ᱟᱠᱟᱜᱼᱟ᱾